ᱫᱟᱲᱮ ᱛᱟᱦᱮᱸ ᱠᱟᱱᱟ, ᱥᱚᱛᱚ ᱛᱟᱦᱮᱸ ᱠᱟᱱᱟ᱾ ᱢᱟᱸᱰᱟᱨ ᱜᱚᱢ ᱰᱷᱟᱠᱱᱤᱯᱩᱨ ᱛᱟᱦᱮᱸ ᱠᱟᱱᱟ ᱫᱚ᱾ ᱥᱟᱵ ᱟᱠᱟᱱᱟ ᱠᱤᱱ ᱦᱟᱲᱟᱢ ᱵᱩᱰᱷᱤ, ᱠᱩᱞᱦᱤ ᱠᱩᱞᱦᱤ ᱛᱮᱠᱤᱱ ᱛᱟᱲᱟᱢ ᱮᱫᱟ᱾ ᱟᱸᱡᱚᱢ ᱠᱟᱜ ᱠᱚᱣᱟ, ᱱᱚᱝᱠᱟᱱᱟᱜ ᱟᱹᱰᱤ ᱜᱟᱱ ᱜᱮ ᱱᱚᱰᱮ ᱠᱚ ᱧᱮᱞ ᱟᱠᱟᱫᱼᱟ᱾ ᱛᱟᱦᱞᱮ ᱡᱚᱠᱷᱚᱱ ᱤᱧ ᱧᱮᱞᱟ, ᱩᱱᱤ ᱫᱚ ᱚᱠᱟ ᱴᱷᱮᱱᱮ ᱵᱷᱩᱞᱮᱜᱼᱟ ᱥᱮ ᱪᱮᱫ ᱮ ᱪᱤᱠᱟᱹᱭᱮᱜᱼᱟ, ᱛᱟᱭᱚᱢ ᱛᱮ ᱚᱱᱟ ᱟᱹᱰᱤ ᱫᱤᱱ ᱤᱧ ᱥᱩᱢᱩᱝ ᱫᱚ ᱵᱟᱝ, ᱵᱤᱴᱤ ᱛᱮᱞᱤᱧ ᱫᱩᱲᱩᱵᱼᱟ, ᱛᱮ ᱢᱟᱥᱮ ᱢᱟ ᱱᱚᱣᱟ ᱧᱮᱞ ᱢᱮ, ᱚᱠᱟ ᱛᱟᱞ ᱠᱟᱱᱟ? 6 ᱢᱟᱛᱨᱟ ᱦᱚᱸ ᱵᱟᱝ ᱧᱩᱨᱩᱜ ᱠᱟᱱᱟ, 4/4 ᱨᱮᱦᱚᱸ ᱵᱟᱝ ᱧᱩᱨᱩᱜ ᱠᱟᱱᱟ, ᱪᱮᱫ ᱠᱟᱱᱟ? ᱟᱹᱰᱤ ᱤᱭᱟᱹ ᱯᱚᱨᱮ ᱯᱚᱨᱮ ᱞᱤᱧ ᱵᱩᱡᱷᱟᱹᱣ ᱠᱮᱫᱟ, ᱚᱱᱟ ᱫᱚ 5 ᱢᱟᱛᱨᱟ ᱥᱮᱨᱮᱧ ᱠᱟᱱᱟ᱾ ᱱᱚᱜᱼᱚᱭ ᱤᱧ ᱫᱮᱠᱷᱟᱣ ᱟᱵᱚᱱ ᱠᱟᱱᱟ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱢᱟᱸᱰᱟᱨ ᱜᱚᱢ ᱰᱷᱟᱠᱱᱤᱯᱩᱨ ᱛᱟᱦᱮᱸ ᱠᱟᱱᱟ ᱫᱚ᱾ ᱢᱟᱱᱮᱧ ᱞᱟᱹᱭ ᱞᱮᱜᱮ, ᱱᱚᱣᱟ ᱫᱚ 1 ᱠᱟᱱᱟ, 1, ᱦᱮᱸ, 1 2 3 4 5, 1 2 3 4 5, 1 2, ᱱᱚᱣᱟ ᱠᱟᱱᱟ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱢᱟᱸᱰᱟᱨ ᱜᱚᱢ ᱰᱷᱟᱠᱱᱤᱯᱩᱨ ᱛᱟᱦᱮᱸ ᱠᱟᱱᱟ ᱫᱚ᱾ ᱢᱟᱱᱮ ᱫᱚ ᱪᱮᱫ? ᱠᱨᱤᱭᱮᱴ, ᱟᱵᱚᱨᱮᱱ ᱦᱟᱯᱲᱟᱢ ᱠᱚ ᱡᱟᱦᱟᱸ ᱠᱚ ᱠᱨᱤᱭᱮᱴ ᱦᱚᱴᱚ ᱟᱠᱟᱫᱟ, ᱚᱱᱟ ᱫᱚ ᱟᱵᱚ ᱤᱢᱮᱡᱤᱱ ᱛᱮᱦᱚᱸ ᱵᱟᱵᱚᱱ ᱧᱟᱢᱟ, ᱚᱸᱰᱮ ᱫᱷᱟᱹᱵᱤᱡ ᱫᱚ ᱟᱹᱣᱨᱤ ᱵᱚᱱ ᱛᱮᱭᱟᱨᱚᱜᱼᱟ᱾ ᱟᱨ ᱚᱱᱟ ᱟᱵᱚ ᱵᱚᱱ ᱞᱮᱣᱰᱟ ᱜᱤᱰᱤ ᱠᱟᱜ ᱠᱟᱱ ᱛᱮᱵᱚᱱ ᱠᱚᱢᱡᱩᱨᱤ ᱵᱳᱫᱷ ᱠᱟᱜ ᱠᱟᱱᱟ᱾ ᱱᱚᱣᱟ ᱟᱞᱚ ᱦᱩᱭᱩᱜ ᱢᱟ᱾ ᱟᱵᱚᱨᱮᱱ ᱦᱟᱯᱲᱟᱢ ᱠᱚᱫᱚ ᱥᱮᱨᱮᱧ ᱛᱟᱞᱟᱛᱮ, ᱠᱟᱹᱦᱱᱤ ᱛᱟᱞᱟᱛᱮ, ᱟᱪᱟᱨ ᱵᱮᱵᱚᱦᱟᱨ, ᱠᱟᱹᱢᱤ ᱛᱟᱞᱟᱛᱮ ᱱᱚᱝᱠᱟ ᱱᱚᱝᱠᱟ ᱡᱤᱱᱤᱥ ᱠᱚ ᱮᱢ ᱦᱚᱴᱚ ᱠᱟᱜᱼᱟ, ᱚᱱᱟ ᱟᱵᱚ ᱯᱟᱸᱡᱟ ᱩᱰᱩᱠ ᱦᱩᱭ ᱟᱵᱚᱱᱟ ᱱᱚᱣᱟ 21st century ᱨᱮ᱾ ᱠᱟᱛᱮ ᱛᱮᱦᱮᱧ ᱟᱯᱮ ᱯᱮ ᱚᱞᱚᱜ ᱠᱟᱱᱟ, ᱡᱟᱦᱟᱸ ᱛᱤᱥᱚᱜ ᱚᱱᱟ ᱤᱫᱤ ᱠᱟᱛᱮ ᱯᱚᱛᱚᱵ ᱚᱞᱚᱜᱼᱟ, ᱚᱱᱟ ᱜᱮ ᱤᱱᱯᱷᱚᱨᱢᱮᱥᱚᱱ ᱛᱟᱦᱮᱱᱟ᱾ ᱛᱤᱱᱟᱹᱜ ᱠᱚᱥᱴᱚ ᱛᱮ ᱦᱟᱯᱲᱟᱢ ᱠᱚ ᱥᱚᱢᱟᱡᱽ ᱠᱚ ᱥᱟᱵ ᱟᱹᱜᱩ ᱠᱟᱜᱼᱟ ᱵᱤᱱᱟᱹ ᱚᱞ ᱛᱮ᱾ 2000 3000 ᱵᱚᱪᱷᱚᱨ ᱡᱟᱦᱟᱱᱟᱜ ᱞᱮᱠᱟ ᱥᱟᱥᱚᱱ ᱠᱟᱛᱮ ᱨᱮᱦᱚᱸ ᱛᱮᱦᱮᱧ ᱫᱷᱟᱹᱵᱤᱡ ᱟᱵᱚ ᱫᱷᱟᱹᱵᱤᱡ ᱚᱱᱟ ᱤᱱᱯᱷᱚᱨᱢᱮᱥᱚᱱ ᱥᱮᱴᱮᱨ ᱟᱠᱟᱱᱟ᱾ ᱛᱮᱦᱮᱧ ᱟᱵᱚ ᱚᱞ ᱵᱚᱱ ᱪᱮᱫ ᱟᱠᱟᱫᱟ, ᱤᱱᱴᱟᱨᱱᱮᱴ ᱦᱮᱡ ᱟᱠᱟᱱᱟ, AI ᱦᱮᱡ ᱟᱠᱟᱱᱟ᱾ ᱪᱚᱞᱚ ᱨᱤᱠᱤᱲ ᱟᱵᱚᱱ ᱚᱱᱟ ᱠᱚ ᱪᱮᱫ ᱞᱮᱠᱟ ᱟᱵᱚ ᱤᱱᱯᱷᱚᱨᱢᱮᱥᱚᱱ ᱞᱮᱠᱟ ᱛᱮᱵᱚᱱ ᱟᱴᱚᱠ ᱫᱚᱦᱚᱭᱟ, ᱴᱷᱤᱠ ᱥᱮ?